ᱱᱤᱛᱚᱜ ᱟᱞᱮ ᱟᱹᱛᱩ ᱨᱮᱱᱟᱜ ᱴᱚᱞᱤᱧ ᱥᱮᱴᱮᱨ ᱟᱠᱟᱱᱟ᱾ ᱱᱚᱝᱠᱟ ᱤᱧ ᱪᱟᱞᱟᱜ ᱠᱟᱱᱟ ᱠᱟᱸᱫᱟᱨ ᱵᱮᱲᱟ ᱦᱮᱸ ᱪᱮ᱾ ᱯᱷᱳᱴᱳ ᱠᱚᱠᱚ ᱞᱟᱜᱟᱣ ᱟᱠᱟᱫᱼᱟ᱾ ᱱᱚᱣᱟ ᱫᱚ ᱠᱟᱱᱟ ᱵᱩᱨᱩᱰᱤ ᱞᱮᱠ, ᱤᱥᱴ ᱥᱤᱝᱵᱷᱩᱢ ᱨᱮᱱᱟᱜ᱾ ᱟᱨ ᱱᱚᱣᱟ ᱧᱮᱞ ᱥᱟᱹᱛ ᱠᱮᱜᱼᱟ ᱞᱮ᱾ ᱦᱟᱛᱟᱣ ᱠᱮᱫ ᱞᱮ ᱠᱟᱹᱴᱤᱡ ᱜᱟᱱ᱾ ᱥᱟᱱᱟᱢ ᱠᱚ ᱡᱚᱦᱟᱨ ᱜᱮ, ᱟᱨ ᱢᱤᱫᱴᱟᱝ ᱵᱞᱚᱜ ᱵᱷᱤᱰᱤᱭᱳ ᱨᱮ᱾ ᱛᱮᱦᱮᱧ ᱫᱚ ᱵᱞᱚᱜ ᱥᱴᱟᱨᱴ ᱦᱩᱭᱩᱜ ᱠᱟᱱᱟ ᱰᱤᱭᱩᱴᱤ ᱠᱷᱚᱱ᱾ ᱟᱨ ᱱᱤᱛᱚᱜ ᱤᱧ ᱤᱫᱤᱭᱮᱫᱼᱟ ᱜᱟᱹᱰᱤᱴᱟᱜ ᱥᱟᱨᱵᱷᱤᱥᱤᱝ ᱥᱳᱨᱩᱢ᱾ ᱱᱚᱜᱼᱚᱭ XUV ᱴᱟᱜ ᱛᱟᱭᱱᱚᱢ ᱥᱮᱱᱟᱜ᱾ ᱴᱷᱤᱠ ᱜᱮᱭᱟ ᱛᱚᱵᱮ, ᱪᱚᱞᱚ ᱱᱤᱛᱚᱜ ᱪᱟᱞᱟᱜ ᱟᱵᱚᱱ ᱟᱫᱤᱛᱯᱩᱨ ᱥᱳᱨᱩᱢ, ᱢᱚᱦᱤᱱᱫᱨᱟ ᱥᱳᱨᱩᱢ ᱥᱟᱨᱵᱷᱤᱥᱤᱝ ᱞᱟᱹᱜᱤᱫ᱾ ᱱᱤᱛᱚᱜ ᱟᱞᱮ ᱟᱹᱛᱩ ᱨᱮᱱᱟᱜ ᱴᱚᱞᱤᱧ ᱥᱮᱴᱮᱨ ᱟᱠᱟᱱᱟ᱾ ᱱᱚᱝᱠᱟ ᱤᱧ ᱪᱟᱞᱟᱜ ᱠᱟᱱᱟ ᱠᱟᱸᱫᱟᱨ ᱵᱮᱲᱟ ᱦᱮᱸ ᱪᱮ᱾ ᱱᱤᱛᱚᱜ ᱥᱮᱴᱮᱨ ᱦᱩᱭᱱᱟ ᱢᱚᱦᱤᱱᱫᱨᱟ ᱥᱳᱨᱩᱢ᱾ ᱛᱚ ᱪᱚᱞᱚ ᱛᱚᱵᱮ ᱱᱤᱛᱚᱜ ᱠᱷᱟᱹᱲ ᱟᱵᱚᱱ ᱜᱟᱹᱰᱤ ᱵᱷᱤᱛᱤᱨ ᱥᱮᱱ᱾ ᱥᱮᱴᱮᱨ ᱦᱩᱭᱱᱟ ᱢᱚᱦᱤᱱᱫᱨᱟ ᱥᱳᱨᱩᱢ᱾ ᱪᱚᱞᱚ ᱛᱚᱵᱮ ᱱᱤᱛᱚᱜ ᱥᱟᱨᱵᱷᱤᱥ ᱞᱟᱭᱤᱱ ᱨᱮ ᱞᱟᱜᱟᱣ ᱟᱠᱟᱱᱟ, ᱯᱩᱨᱟᱹ ᱞᱟᱭᱤᱱ ᱞᱟᱜᱟᱣ, ᱯᱩᱨᱟᱹ ᱞᱟᱢᱵᱟ ᱞᱟᱭᱤᱱ ᱞᱟᱜᱟᱣ ᱢᱮᱱᱟᱜᱼᱟ᱾ ᱩᱥᱠᱮ ᱵᱟᱫ ᱱᱟᱜ ᱱᱚᱰᱮᱧ ᱛᱤᱸᱜᱩ ᱟᱠᱟᱫᱼᱟ ᱜᱟᱹᱰᱤᱴᱟᱜ, ᱥᱟᱨᱵᱷᱤᱥ ᱟᱵᱚᱱ᱾ ᱚᱱᱛᱮ ᱠᱷᱚᱱ ᱟᱹᱜᱩ ᱦᱩᱭᱱᱟ, ᱚᱱᱟ ᱢᱮᱱ ᱜᱮᱴ ᱠᱟᱱᱟ᱾ ᱟᱨ ᱱᱚᱣᱟ ᱠᱚᱨᱮ ᱫᱚ ᱵᱚᱞᱮᱨᱳ ᱠᱚᱠᱚ ᱥᱟᱨᱵᱷᱤᱥᱟ, ᱟᱨ ᱱᱚᱝᱠᱟ ᱦᱮᱵᱤ ᱜᱟᱹᱰᱤ ᱠᱚᱫᱚ ᱚᱱᱟ ᱢᱟᱲᱟᱝ ᱨᱮ, ᱯᱩᱨᱟᱹ ᱢᱟᱲᱟᱝ ᱨᱮᱧ ᱦᱮᱡ ᱟᱠᱟᱱᱟ᱾ ᱱᱤᱛᱚᱜ ᱥᱟᱴᱟᱨ ᱦᱚᱸ ᱟᱹᱣᱨᱤ ᱠᱚ ᱤᱭᱟᱹᱭᱟ᱾ ᱱᱤᱛᱚᱜ ᱚᱸᱰᱮ ᱢᱤᱴᱤᱝ ᱪᱟᱞᱟᱜ ᱠᱟᱱ ᱛᱟᱠᱚᱣᱟ᱾ ᱰᱮᱞᱤ ᱥᱮᱛᱟᱜ ᱨᱮ ᱚᱸᱰᱮ ᱠᱟᱹᱴᱤᱡ ᱢᱤᱴᱤᱝ ᱟᱠᱚ, ᱩᱥᱠᱮ ᱵᱟᱫ ᱜᱮ ᱠᱷᱩᱞᱟᱹᱭᱟᱠᱚ᱾ ᱛᱚ ᱱᱚᱜᱼᱚ ᱱᱚᱝᱠᱟ ᱢᱮᱱᱟᱜᱼᱟ ᱱᱟᱜ, ᱠᱟᱹᱴᱤᱡ ᱣᱮᱴ ᱦᱩᱭᱩᱜ ᱠᱟᱱᱟ, ᱩᱥᱠᱮ ᱵᱟᱫ ᱠᱷᱟᱹᱲ ᱟᱵᱚᱱ ᱥᱟᱨᱵᱷᱤᱥ ᱞᱟᱹᱜᱤᱫ᱾ ᱜᱟᱹᱰᱤ ᱵᱚᱞᱚᱭᱮᱱᱟ ᱱᱤᱛᱚᱜ ᱥᱟᱨᱵᱷᱤᱥ ᱞᱟᱹᱜᱤᱫ᱾ ᱟᱨ ᱠᱚ ᱞᱟᱜᱟᱭᱮᱫᱼᱟ, ᱛᱤᱱᱟᱹᱜ ᱠᱚ ᱞᱮᱴᱟ᱾ ᱴᱷᱤᱠ ᱜᱮᱭᱟ ᱛᱚᱵᱮ, ᱱᱤᱛᱚᱜ ᱜᱟᱹᱰᱤ ᱫᱚ ᱥᱟᱨᱵᱷᱤᱥ ᱨᱮ ᱞᱟᱜᱟᱭᱮᱱᱟ ᱟᱨ ᱟᱵᱚ ᱫᱚᱵᱚ ᱪᱟᱞᱟᱜᱼᱟ ᱜᱟᱹᱰᱤ ᱧᱮᱞ᱾ ᱪᱮᱫ ᱪᱮᱫ ᱜᱟᱹᱰᱤ ᱠᱚᱠᱚ ᱫᱚᱠᱟᱱ ᱟᱠᱟᱫᱼᱟ᱾ ᱜᱟᱹᱰᱤ ᱫᱚ ᱞᱟᱜᱟᱭᱮᱱᱟ ᱥᱟᱨᱵᱷᱤᱥᱤᱝ ᱨᱮ ᱟᱨ ᱟᱵᱚ ᱫᱚᱵᱚ ᱪᱟᱞᱟᱜᱼᱟ ᱜᱟᱹᱰᱤ ᱧᱮᱞ᱾ ᱪᱮᱫ ᱪᱮᱫ ᱜᱟᱹᱰᱤ ᱠᱚ ᱛᱤᱱᱟᱹᱜ ᱛᱤᱱᱟᱹᱜ ᱫᱟᱢᱟ, ᱚᱱᱟ ᱠᱟᱹᱴᱤᱡ ᱜᱟᱱ ᱵᱚᱱ ᱧᱮᱞᱟ᱾ ᱪᱚᱞᱚ ᱛᱚᱵᱮ᱾ ᱦᱟᱱᱛᱮ ᱥᱟᱨᱵᱷᱤᱥᱤᱝ ᱥᱮᱱ ᱠᱷᱚᱱ ᱚᱰᱚᱝ ᱠᱟᱛᱮ ᱱᱚᱛᱮ ᱨᱮ ᱣᱟᱥᱤᱝ ᱥᱮᱱᱴᱟᱨ ᱢᱮᱱᱟᱜᱼᱟ, ᱚᱱᱛᱮ ᱨᱮ ᱜᱟᱹᱰᱤ ᱠᱚᱠᱚ ᱟᱹᱨᱩᱵᱟ᱾ ᱟᱨ ᱱᱤᱛᱚᱜ ᱟᱵᱚ ᱫᱚ ᱢᱟᱲᱟᱝ ᱥᱮᱱ ᱵᱚ ᱪᱟᱞᱟᱜᱼᱟ, ᱚᱱᱛᱮ ᱜᱟᱹᱰᱤ ᱠᱚᱵᱚ ᱧᱮᱞᱟ᱾ ᱢᱚᱦᱤᱱᱫᱨᱟ, ᱱᱚᱣᱟ ᱪᱮᱫ ᱠᱟᱞᱟᱨ ᱨᱮ ᱢᱤᱫᱴᱮᱱ ᱱᱟᱭᱟ ᱢᱚᱦᱤᱱᱫᱨᱟ ᱵᱚᱞᱮᱨᱳ ᱱᱤᱭᱳ ᱠᱟᱞᱟᱨ, ᱵᱚᱞᱮᱨᱳ ᱨᱮᱱᱟᱜ ᱱᱮᱛᱟᱨ ᱵᱞᱮᱠ ᱠᱟᱞᱟᱨ ᱚᱰᱚᱝ ᱠᱟᱱᱟ, ᱯᱩᱨᱟᱹ ᱵᱞᱮᱠ᱾ ᱵᱚᱞᱮᱨᱳ ᱱᱤᱭᱩ ᱦᱚᱸ ᱵᱤᱨᱟᱴ ᱠᱟᱞᱟᱨ ᱦᱤᱡᱩᱜ ᱠᱟᱱᱟ, ᱠᱷᱟᱛᱟᱨᱱᱟᱠ᱾ ᱟᱨ ᱧᱮᱞ ᱯᱮ ᱱᱚᱣᱟ ᱵᱚᱞᱮᱨᱳ ᱵᱞᱮᱠ ᱠᱟᱞᱟᱨ ᱨᱮᱱᱟᱜ᱾ ᱵᱞᱮᱠ ᱨᱮᱱᱟᱜ ᱰᱤᱢᱟᱱᱰ ᱠᱟᱹᱴᱤᱡ ᱵᱮᱥᱤ ᱜᱮᱭᱟ᱾ ᱪᱮᱫ ᱢᱮᱱᱟ, ᱵᱚᱞᱮᱨᱳ BB ᱥᱮ 88 ᱠᱟᱱᱟ᱾ ᱵᱞᱮᱠ ᱵᱚᱞᱮᱨᱳ, ᱵᱚᱞᱮᱨᱳ, ᱵᱞᱮᱠ ᱵᱚᱞᱮᱨᱳ ᱨᱮᱱᱟᱜ ᱫᱷᱮᱭᱟᱱ ᱵᱟᱹᱧ ᱧᱮᱞᱟ, ᱱᱚᱛᱮ ᱮᱞᱚᱭ ᱦᱩᱭᱤᱞ ᱢᱮᱱᱟᱜᱼᱟ᱾ ᱚᱱᱟᱛᱮ ᱟᱨᱚ ᱞᱩᱠ ᱴᱟᱜ ᱵᱷᱟᱞᱤ ᱟᱹᱜᱩᱭᱮᱫᱼᱟ ᱢᱟᱲᱟᱝ ᱨᱮᱱᱟᱜ᱾ ᱚᱱᱠᱟᱜᱮ ᱵᱞᱮᱠ ᱵᱚᱞᱮᱨᱳ ᱯᱩᱨᱟᱹ ᱠᱚ ᱛᱟᱦᱮᱸ᱾ ᱱᱚᱰᱮ ᱢᱤᱫᱴᱮᱱ ᱥᱮᱞᱤᱝ ᱨᱮ ᱢᱮᱱᱟᱜᱼᱟ, ᱢᱟᱱᱮ ᱱᱚᱣᱟ ᱦᱚᱸ ᱟᱹᱠᱷᱨᱤᱧ ᱮᱱᱟ ᱵᱩᱡᱷᱟᱹᱜ ᱠᱟᱱᱟ᱾ ᱱᱚᱰᱮ ᱞᱟᱭᱤᱱ ᱠᱚ ᱞᱟᱜᱟᱣ ᱠᱟᱱᱟ, ᱱᱚᱣᱟ ᱠᱚᱫᱚ ᱡᱮᱛᱮ ᱟᱹᱠᱷᱨᱤᱧᱚᱜ ᱠᱟᱱᱟ᱾ ᱟᱹᱨᱩᱵᱟᱠᱚ ᱟᱨ ᱚᱱᱛᱮ ᱨᱮᱠᱚ ᱞᱟᱜᱟᱣᱟ ᱱᱟᱦᱟᱜ᱾ ᱠᱷᱟᱛᱟᱨᱱᱟᱠ ᱜᱟᱹᱰᱤ ᱠᱚ ᱞᱟᱜᱟᱣ ᱟᱠᱟᱫ, XCV 9E᱾ ᱪᱮᱫ ᱞᱮᱠᱟ ᱧᱮᱞᱚᱜ ᱠᱟᱱᱟ? ᱜᱟᱹᱰᱤ ᱠᱟᱱᱟ ᱵᱟᱹᱵᱩ᱾ ᱵᱷᱤᱛᱤᱨ ᱨᱮᱱᱟᱜ ᱱᱚᱜᱼᱚ ᱱᱚᱝᱠᱟ ᱢᱮᱱᱟᱜᱼᱟ᱾ ᱥᱠᱨᱤᱱ ᱴᱟᱜ ᱛᱤᱱᱟᱹᱜ ᱥᱮᱬᱟ ᱜᱮᱭᱟ ᱱᱚᱛᱮ᱾ ᱱᱚᱣᱟ ᱨᱮᱫᱚ ᱥᱟᱱᱨᱩᱯ ᱵᱟᱹᱱᱩᱜᱼᱟ ᱜᱟᱹᱰᱤ ᱨᱮ, ᱞᱮᱠᱤᱱ ᱛᱟᱣ ᱴᱷᱤᱠ ᱜᱮᱭᱟ᱾ ᱯᱩᱨᱟᱹ ᱠᱷᱟᱛᱟᱨᱱᱟᱠ ᱴᱟᱭᱤᱯ ᱮᱠᱫᱚᱢ ᱵᱞᱮᱠ ᱵᱞᱮᱠ ᱱᱚᱝᱠᱟ ᱧᱮᱞᱚᱜ ᱠᱟᱱᱟ᱾ ᱛᱟᱭᱱᱚᱢ ᱥᱮᱱ ᱜᱚᱡᱚ ᱜᱮᱭᱟ, ᱢᱟᱲᱟᱝ ᱥᱮᱱ ᱦᱚᱸ ᱜᱚᱡᱚ ᱜᱮᱭᱟ᱾ ᱜᱨᱟᱣᱩᱱᱰ ᱠᱞᱤᱭᱟᱨᱮᱱᱥ ᱛᱤᱱᱟᱹᱜ ᱢᱮᱱᱟᱜᱼᱟ ᱱᱚᱣᱟ? ᱴᱷᱤᱠ ᱴᱷᱟᱠ ᱜᱮᱭᱟ᱾ ᱢᱟᱱᱮ ᱚᱱᱟ ᱞᱳᱦᱟ ᱠᱚ ᱠᱟᱹᱴᱤᱡ ᱞᱟᱛᱟᱨ ᱨᱮ ᱢᱮᱱᱟᱜᱼᱟ, ᱵᱟᱫ ᱵᱟᱹᱠᱤ ᱪᱩᱯᱤ ᱴᱟᱜ ᱫᱚ ᱯᱩᱨᱟᱹ ᱩᱥᱩᱞ ᱨᱮ ᱢᱮᱱᱟᱜᱼᱟ᱾ ᱱᱚᱝᱠᱟ ᱞᱟᱭᱤᱱ ᱞᱟᱭᱤᱱ ᱞᱟᱜᱟᱣ ᱟᱠᱟᱱᱟ ᱜᱟᱹᱰᱤ ᱠᱚ, ᱟᱨ ᱱᱚᱣᱟ ᱵᱚᱞᱮᱨᱳ ᱱᱤᱭᱩ ᱴᱟᱜ ᱠᱚ ᱧᱮᱞᱟ ᱵᱷᱤᱛᱤᱨ ᱠᱷᱚᱱ᱾ ᱪᱟᱹᱵᱤ ᱠᱟᱜᱼᱟ ᱠᱚ᱾ ᱵᱷᱤᱛᱤᱨ ᱠᱷᱚᱱ ᱦᱚᱸ ᱴᱷᱤᱠ ᱜᱮᱭᱟ᱾ ᱥᱤᱴ ᱠᱚᱨᱮᱱᱟᱜ ᱠᱟᱞᱟᱨ ᱠᱚ ᱪᱮᱧᱡᱽ ᱟᱠᱟᱱᱟ, ᱵᱷᱟᱹᱞᱤ ᱧᱮᱞᱚᱜ ᱠᱟᱱᱟ᱾ ᱥᱮᱞᱯᱷᱤᱝ ᱡᱷᱤᱡ ᱛᱮᱱᱟᱜ ᱠᱚ ᱚᱸᱰᱮ ᱢᱮᱱᱟᱜᱼᱟ᱾ ᱟᱨ ᱱᱚᱣᱟ ᱫᱚ ᱠᱟᱱᱟ XUV 700᱾ ᱱᱚᱣᱟ ᱜᱟᱹᱰᱤ ᱜᱮ ᱯᱷᱤᱞᱦᱟᱞ ᱤᱧ ᱪᱟᱹᱞᱩᱭᱮᱫ ᱤᱧ᱾ ᱚᱱᱟ ᱫᱚ ᱵᱞᱮᱠ ᱠᱟᱱᱟ ᱟᱨ ᱚᱱᱟ ᱫᱚ ᱦᱳᱣᱟᱭᱤᱴ ᱠᱟᱞᱟᱨ ᱨᱮᱱᱟᱜ ᱠᱟᱱᱟ᱾ ᱱᱤᱛᱚᱜ ᱥᱟᱨᱵᱷᱤᱥᱤᱝᱚᱜ ᱠᱟᱱᱟ, ᱢᱳᱵᱤᱞ ᱠᱚ ᱠᱚ ᱨᱟᱲᱟᱭᱮᱫᱼᱟ ᱟᱨ ᱚᱱᱟ ᱞᱟᱛᱟᱨ ᱥᱮᱱᱟᱜ ᱚᱱᱠᱟ ᱧᱮᱞᱚᱜ ᱞᱟᱛᱟᱨ ᱠᱷᱚᱱ ᱜᱟᱹᱰᱤ ᱠᱚ᱾ ᱪᱟᱨᱚ ᱪᱟᱠᱟ ᱠᱚ ᱨᱟᱲᱟ ᱟᱠᱟᱫᱟ, ᱪᱟᱨᱚ ᱪᱟᱠᱟ ᱟᱞᱴᱤ ᱯᱟᱞᱴᱤᱭᱟᱠᱚ ᱟᱨ ᱥᱟᱨᱵᱷᱤᱥᱤᱝ ᱨᱮ ᱱᱚᱝᱠᱟ ᱧᱮᱞᱚᱜᱼᱟ ᱜᱟᱹᱰᱤ ᱞᱟᱛᱟᱨ ᱠᱷᱚᱱ᱾ ᱥᱟᱨᱵᱷᱤᱥᱤᱝ ᱦᱟᱛᱟᱲ ᱟᱠᱚ, ᱤᱱᱟᱹᱛᱮ ᱤᱧ ᱫᱚ ᱠᱟᱹᱴᱤᱡ ᱪᱟ ᱧᱩ ᱠᱟᱛᱮ ᱤᱧ ᱦᱤᱡᱩᱜᱼᱟ᱾ ᱵᱟᱦᱨᱮ ᱥᱮᱱ ᱪᱟᱞᱟᱜ ᱦᱩᱭᱩᱜᱼᱟ᱾ ᱪᱚᱞᱚ ᱛᱚ ᱵᱟᱦᱨᱮ ᱥᱮᱱ ᱵᱚᱱ ᱪᱟᱞᱟᱜᱼᱟ᱾ ᱥᱳᱨᱩᱢ ᱠᱷᱚᱱ ᱚᱰᱚᱝ ᱦᱩᱭᱱᱟ ᱟᱨ ᱥᱳᱨᱩᱢ ᱥᱩᱨ ᱨᱮᱜᱮ ᱢᱤᱫᱴᱮᱱ ᱴᱷᱮᱞᱟ ᱢᱮᱱᱟᱜᱼᱟ, ᱱᱚᱰᱮ ᱠᱟᱹᱴᱤᱡ ᱱᱟᱥᱛᱟ ᱦᱩᱭᱩᱜᱼᱟ, ᱰᱚᱥᱟ ᱣᱥᱟ ᱡᱚᱢ ᱦᱩᱭᱩᱜᱼᱟ᱾ ᱱᱚᱜᱼᱚᱭ ᱱᱚᱰᱮ᱾ ᱪᱚᱞᱚ ᱛᱚᱵᱮ ᱡᱚᱢᱟᱵᱚᱱ᱾ ᱥᱟᱨᱵᱷᱤᱥᱤᱝ ᱨᱮᱰᱤ ᱮᱱᱟ᱾ अरे भाई, तुरंत नहीं हो पाएगा ना, इधर काम में बिजी है थोड़ा सा, ठीक, टाइम लगेगा। टेस्ट है। ठीक है ना, नहीं तो हम नंबर बता रहे हैं, करिए, ठीक है, 7। ᱴᱮᱥᱴ ᱰᱨᱟᱭᱤᱵᱷ ᱠᱟᱛᱮ ᱦᱮᱡ ᱦᱩᱭᱱᱟ ᱟᱨ ᱱᱤᱛᱚᱜ ᱤᱱᱴᱮᱨᱤᱭᱟᱨ ᱠᱚ ᱥᱟᱯᱷᱟᱭᱮᱫᱼᱟ, ᱢᱟᱱᱮ ᱵᱷᱤᱛᱤᱨ ᱠᱚᱠᱚ ᱥᱟᱯᱷᱟᱭᱮᱫᱼᱟ ᱯᱩᱨᱟᱹ᱾ ᱟᱨ ᱵᱷᱤᱛᱤᱨ ᱠᱚ ᱥᱟᱯᱷᱟᱭᱮᱫᱼᱟ᱾ ᱧᱮᱞᱟᱵᱚᱱ ᱱᱟᱜ ᱵᱷᱤᱛᱤᱨ ᱥᱟᱯᱷᱟ ᱯᱚᱨᱮ ᱪᱮᱫ ᱞᱮᱠᱟ ᱧᱮᱞᱚᱜ ᱠᱟᱱᱟ᱾ ᱱᱚᱣᱟ ᱠᱚᱨᱮ ᱡᱮᱢᱚᱱ ᱱᱚᱝᱠᱟ ᱜᱟᱱᱫᱟ ᱠᱚ ᱢᱮᱱᱟᱜᱼᱟ, ᱚᱱᱟ ᱠᱚ ᱡᱮᱛᱮ ᱥᱟᱯᱷᱟᱜᱼᱟ᱾ ᱥᱤᱴ ᱠᱚᱨᱮᱱᱟᱜ ᱜᱟᱱᱫᱟ ᱠᱚ ᱡᱮᱛᱮ ᱥᱟᱯᱷᱟᱜᱼᱟ᱾ ᱱᱤᱛᱚᱜ ᱫᱚ ᱛᱤᱠᱤᱱ ᱮᱱᱟ, ᱜᱟᱹᱰᱤ ᱟᱹᱣᱨᱤ ᱠᱚ ᱵᱮᱱᱟᱣ ᱥᱟᱹᱛᱟ, ᱱᱤᱛᱚᱜ ᱠᱚ ᱟᱹᱨᱩᱵᱮᱜᱼᱟ᱾ ᱟᱹᱨᱩᱵ ᱠᱟᱛᱮ ᱤᱱᱴᱮᱨᱤᱭᱟᱨ ᱛᱮ ᱯᱩᱨᱟᱹ ᱟᱹᱣᱨᱤ ᱠᱚ ᱵᱮᱱᱟᱣ ᱥᱟᱹᱛᱟ, ᱱᱤᱛᱚᱜ ᱫᱟᱠᱟ ᱠᱚ ᱡᱚᱢᱟ᱾ ᱱᱚᱣᱟ ᱦᱳᱴᱮᱞ ᱵᱚ ᱵᱚᱞᱚ᱾ ᱪᱚᱞᱚ ᱛᱚᱵᱮ ᱱᱚᱰᱮ ᱡᱟᱦᱟᱱᱟᱜ ᱡᱚᱢ ᱦᱩᱭᱩᱜᱼᱟ, ᱨᱮᱸᱜᱮᱡ ᱠᱟᱱᱟ᱾ ᱵᱚᱞᱚ ᱦᱩᱭᱱᱟ, ᱱᱚᱰᱮ ᱵᱷᱤᱛᱤᱨ ᱨᱮᱱᱟᱜ ᱱᱚᱜᱼᱚ ᱱᱚᱝᱠᱟ ᱢᱮᱱᱟᱜᱼᱟ᱾ ᱟᱨ ᱜᱟᱹᱰᱤ ᱴᱟᱜ ᱯᱩᱨᱟᱹ ᱥᱟᱨᱵᱷᱤᱥᱤᱝ ᱠᱚᱢᱯᱞᱤᱴ ᱮᱱᱟ, ᱯᱩᱨᱟᱹ ᱪᱮᱠ ᱪᱮᱠ ᱧᱮᱞᱚᱜ ᱠᱟᱱᱟ, ᱯᱩᱨᱟᱹ ᱯᱚᱞᱤᱥ ᱣᱟᱞᱤᱥ ᱢᱟᱨᱟᱭᱮᱱᱟ ᱜᱟᱹᱰᱤ ᱴᱟᱜ, ᱢᱚᱥᱛ ᱴᱟᱭᱤᱯ ᱨᱮ ᱧᱮᱞᱚᱜ ᱠᱟᱱᱟ ᱱᱤᱛᱚᱜ᱾ ᱤᱱᱴᱮᱨᱤᱭᱟᱨ ᱵᱚᱱ ᱧᱮᱞᱟ, ᱵᱷᱤᱛᱤᱨ ᱨᱮᱱᱟᱜ ᱪᱮᱫ ᱛᱮ ᱥᱟᱯᱷᱟᱭᱮᱱᱟ᱾ ᱯᱩᱨᱟᱹ ᱵᱷᱤᱛᱤᱨ ᱠᱚᱦᱚᱸ ᱯᱚᱞᱤᱥ ᱣᱟᱞᱤᱥ ᱞᱟᱜᱟ ᱠᱟᱛᱮ ᱢᱚᱥᱛ ᱴᱟᱭᱤᱯ ᱦᱩᱭᱱᱟ᱾ ᱚᱱᱟ ᱪᱮᱛᱟᱱ ᱨᱩᱯ ᱠᱚᱦᱚᱸ ᱥᱟᱯᱷᱟᱭᱮᱱᱟ, ᱨᱩᱯ ᱠᱚ, ᱥᱤᱴ ᱠᱚ, ᱡᱟᱦᱟᱸ ᱛᱤᱱᱟᱹᱜ ᱛᱟᱦᱮᱸ ᱞᱮᱱᱟ ᱡᱚᱛᱚ ᱥᱟᱯᱷᱟᱭᱮᱱᱟ᱾ ᱚᱱᱟ ᱠᱚᱦᱚᱸ ᱯᱩᱨᱟᱹ ᱯᱚᱞᱤᱥ ᱞᱟᱜᱟᱣ ᱠᱟᱱᱟ, ᱱᱤᱛᱚᱜ ᱠᱟᱹᱴᱤᱡ ᱨᱚᱦᱚᱲ ᱦᱚᱪᱚᱣᱟᱜ ᱦᱩᱭᱩᱜᱼᱟ, ᱵᱟᱠᱷᱟᱱ ᱟᱨᱚ ᱫᱷᱩᱲᱤᱜᱼᱟ᱾ ᱥᱳᱨᱩᱢ ᱠᱷᱚᱱ ᱫᱚ ᱦᱮᱡ ᱦᱩᱭᱱᱟ ᱥᱟᱨᱵᱷᱤᱥ ᱵᱟᱲᱟ ᱠᱟᱛᱮ, ᱟᱨ ᱱᱤᱛᱚᱜ ᱫᱚ ᱦᱮᱡ ᱦᱩᱭ ᱠᱟᱱᱟ ᱥᱟᱨᱠᱤᱴ ᱦᱟᱣᱩᱥ᱾ ᱵᱟᱦᱨᱮ ᱨᱮᱱᱟᱜ ᱱᱟᱡᱟᱨᱟ ᱥᱟᱨᱠᱤᱴ ᱦᱟᱣᱩᱥ ᱨᱮᱱᱟᱜ᱾ ᱚᱱᱟ ᱥᱟᱨᱠᱤᱴ ᱦᱟᱣᱩᱥ ᱫᱚ ᱢᱮᱱᱟᱜᱼᱟ ᱵᱤᱥᱱᱩᱯᱩᱨ ᱨᱮ᱾ ᱢᱚᱱᱛᱨᱤ ᱢᱚᱱᱛᱨᱤ ᱠᱚ ᱦᱤᱡᱩᱜ ᱟᱠᱚ, ᱡᱟᱦᱟᱸᱭ ᱜᱮ ᱚᱱᱠᱟᱱ ᱱᱮᱛᱟ ᱠᱚ᱾ ᱚᱸᱰᱮ ᱜᱟᱹᱰᱤ ᱛᱤᱸᱜᱩ ᱢᱮᱱᱟᱜᱼᱟ ᱟᱞᱮ, ᱟᱨ ᱱᱚᱰᱮ ᱥᱠᱚᱨᱯᱤᱭᱳ ᱮᱱ ᱴᱟᱜ᱾ ᱪᱚᱞᱚ ᱛᱚᱵᱮ ᱵᱷᱤᱛᱤᱨ ᱥᱮᱱ ᱵᱚ ᱵᱚᱞᱚᱜᱼᱟ, ᱧᱮᱞᱟᱵᱚᱱ ᱪᱮᱫ ᱞᱮᱠᱟᱱ ᱜᱮᱭᱟ ᱥᱟᱨᱠᱤᱴ ᱦᱟᱣᱩᱥ᱾ ᱱᱚᱣᱟ ᱠᱚᱨᱮ ᱯᱩᱨᱟᱹ ᱯᱤᱠᱪᱟᱨ ᱠᱚ ᱵᱮᱱᱟᱣ ᱟᱠᱟᱫ ᱠᱚ, ᱯᱷᱳᱴᱳ ᱠᱚ᱾ ᱱᱩᱭ ᱠᱩᱲᱤ ᱦᱚᱯᱚᱱ ᱰᱟᱹᱝᱨᱤ ᱜᱩᱯᱤ ᱤᱫᱤᱭᱮ ᱠᱟᱱᱟᱭ, ᱚᱱᱠᱟ ᱜᱮ ᱟᱹᱰᱤ ᱢᱚᱥᱛ᱾ ᱦᱟᱱᱛᱮ ᱦᱚᱸ ᱪᱮᱫ ᱠᱚᱪᱚᱝ ᱢᱮᱱᱟᱜ ᱜᱮ, ᱟᱵᱚ ᱫᱚ ᱵᱚᱞᱚᱜ ᱵᱷᱤᱛᱤᱨ᱾ ᱛᱟᱨ ᱢᱟᱱᱮ ᱞᱟᱞᱩ ᱡᱟᱫᱚᱵ᱾ ᱚᱸᱰᱮ ᱯᱷᱳᱴᱳ ᱢᱮᱱᱟᱜᱼᱟ ᱦᱮᱢᱚᱱᱛ ᱥᱚᱨᱮᱱᱟᱜ, ᱫᱨᱚᱣᱯᱚᱫᱤ ᱢᱩᱨᱢᱩ ᱟᱨ ᱟᱵᱚᱨᱮᱱ ᱜᱟᱝᱜᱣᱟᱨ ᱵᱤᱨᱥᱟ ᱢᱩᱱᱰᱟ ᱯᱷᱳᱴᱳ ᱞᱟᱜᱟᱣ ᱢᱮᱱᱟᱜᱼᱟ᱾ ᱱᱚᱣᱟ ᱠᱚᱨᱮ ᱦᱚᱸ ᱯᱷᱳᱴᱳ ᱠᱚᱠᱚ ᱵᱮᱱᱟᱣ ᱟᱠᱟᱫᱼᱟ᱾ ᱵᱮᱥ᱾ ᱟᱹᱞᱤᱧ ᱵᱚᱥ ᱠᱚᱠᱚ ᱦᱮᱡ ᱮᱱᱟ ᱱᱚᱛᱮ, ᱫᱩᱲᱩᱵ ᱮᱱᱟ ᱠᱚ᱾ ᱱᱩᱭ ᱠᱟᱱᱟᱭ ᱟᱹᱞᱤᱧ ᱢᱟᱨᱟᱝ ᱵᱚᱥ᱾ ᱵᱟᱝ, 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 ᱵᱟᱝ᱾ ᱡᱚᱦᱟᱨ ᱜᱮ᱾ ᱡᱚᱦᱟᱨ᱾ ᱡᱚᱦᱟᱨ ᱜᱮ᱾ ᱫᱩᱲᱩᱵ ᱮᱱᱟ ᱠᱚ ᱱᱚᱛᱮ ᱨᱮ᱾ ᱪᱚᱞᱚ ᱛᱚᱵᱮ ᱫᱩᱲᱩᱵ ᱟᱵᱚᱱ᱾ ᱱᱩᱭ ᱠᱟᱱᱟᱭ ᱥᱮ ᱟᱵᱚᱱᱤᱡ ᱢᱟᱨᱟᱝ ᱵᱚᱥ ᱴᱟᱜ, ᱢᱮᱱ ᱵᱚᱥ᱾ ᱯᱷᱳᱴᱳ ᱠᱚᱠᱚ ᱞᱟᱜᱟᱣ ᱟᱠᱟᱫᱼᱟ᱾ ᱱᱚᱣᱟ ᱫᱚ ᱠᱟᱱᱟ ᱵᱩᱨᱩᱰᱤ ᱞᱮᱠ᱾ ᱤᱥᱴ ᱥᱤᱝᱵᱷᱩᱢ ᱨᱮᱱᱟᱜ᱾ ᱟᱨ ᱱᱚᱣᱟ ᱟᱲᱮ ᱨᱮᱫᱚ ᱢᱮᱱᱟᱜᱼᱟ ᱫᱟᱞᱢᱟ ᱣᱟᱭᱤᱞᱰ ᱞᱟᱭᱤᱯᱷ ᱥᱮᱧᱪᱩᱨᱤ, ᱤᱥᱴ ᱥᱤᱝᱵᱷᱩᱢ᱾ ᱯᱷᱳᱴᱳ ᱠᱚᱠᱚ ᱞᱟᱜᱟᱣ ᱟᱠᱟᱫᱼᱟ ᱱᱚᱰᱮ᱾ ᱟᱨ ᱱᱚᱰᱮ ᱡᱟᱦᱟᱸ ᱵᱟᱦᱟ ᱠᱚ ᱞᱟᱜᱟᱣ ᱟᱠᱟᱫᱼᱟ, ᱚᱱᱟ ᱠᱚᱫᱚ ᱨᱤᱭᱮᱞ ᱵᱟᱦᱟ ᱠᱟᱱᱟ᱾ ᱱᱚᱣᱟ ᱪᱟᱯᱚ ᱠᱟᱛᱮ ᱧᱮᱞ ᱠᱟᱱᱟ, ᱨᱤᱭᱮᱞ ᱵᱟᱦᱟ, ᱨᱤᱭᱮᱞ ᱜᱮᱭᱟ᱾ ᱪᱮᱫ ᱵᱟᱦᱟ ᱪᱚᱝ ᱠᱟᱱᱟ, ᱨᱚᱦᱚᱲ ᱜᱮ ᱵᱟᱭ ᱨᱚᱦᱚᱲᱚᱜᱼᱟ ᱡᱚᱞᱫᱤ᱾ ᱟᱹᱰᱤ ᱵᱮᱥ ᱠᱚ ᱵᱮᱱᱟᱣ ᱟᱠᱟᱫᱟ᱾ ᱢᱟᱨᱠᱮᱴ ᱦᱟᱣᱩᱥ ᱠᱷᱚᱱ ᱞᱮ ᱦᱮᱡ ᱮᱱᱟ᱾ ᱪᱚ, ᱚᱠᱟ ᱵᱚ ᱦᱮᱡ ᱠᱟᱱᱟ? ᱛᱤᱵᱵᱚᱛ ᱢᱟᱨᱠᱮᱴ᱾ ᱟᱨ ᱱᱚᱰᱮ ᱧᱮᱞ ᱦᱩᱭᱩᱜ ᱠᱟᱱᱟ ᱪᱮᱫ ᱠᱚᱠᱚ ᱦᱟᱛᱟᱣᱮᱫᱼᱟ᱾ ᱪᱚᱞᱚ ᱛᱚᱵᱮ ᱛᱤᱵᱵᱚᱛ ᱢᱟᱨᱠᱮᱴ ᱵᱚ ᱫᱟᱬᱟᱱᱟ ᱠᱟᱹᱴᱤᱡ᱾ ᱥᱮᱠᱮᱱᱰ ᱵᱟᱨ ᱦᱮᱡ ᱦᱩᱭᱱᱟ, ᱟᱨ ᱢᱤᱫ ᱫᱷᱟᱣ ᱦᱮᱡ ᱦᱩᱭ ᱞᱮᱱᱟ᱾ ᱧᱮᱞᱟᱵᱚᱱ ᱛᱮᱦᱮᱧ ᱯᱟᱹᱨᱤ ᱪᱮᱫ ᱞᱮᱠᱟ ᱧᱮᱞᱚᱜ ᱠᱟᱱᱟ᱾ ᱩᱠᱩᱨ ᱠᱚ ᱚᱠᱟ ᱠᱚ ᱥᱮᱱ ᱠᱚ ᱪᱟᱞᱟᱜᱼᱟ ᱟᱵᱚᱱᱤᱡ ᱯᱟᱨᱴᱱᱟᱨ ᱠᱚ? ᱦᱟᱱᱛᱮ ᱠᱚ ᱦᱮᱡ ᱮᱱᱟ? ᱦᱟᱱᱛᱮ ᱵᱟᱠᱚ ᱦᱮᱡ ᱠᱟᱱ ᱫᱚ᱾ ᱫᱮᱞᱟ ᱦᱟᱱᱛᱮ᱾ ᱧᱮᱞ ᱥᱟᱹᱛ ᱠᱮᱜᱼᱟ ᱞᱮ᱾ ᱦᱟᱛᱟᱣ ᱠᱮᱫ ᱞᱮ ᱠᱟᱹᱴᱤᱡ ᱜᱟᱱ᱾ ᱪᱚᱞᱚ ᱛᱚᱵᱮ ᱱᱤᱛᱚᱜ ᱚᱰᱚᱝᱚᱜ ᱠᱟᱱᱟᱞᱮ, ᱪᱟᱞᱟᱜ ᱟᱞᱮ᱾ ᱚᱠᱟ ᱥᱮᱱ ᱞᱮ ᱪᱟᱞᱟᱜ ᱠᱟᱱᱟ ᱱᱟᱦᱟᱜ, ᱵᱷᱤᱰᱤᱭᱳ ᱨᱮ ᱡᱚᱲᱟᱣ ᱛᱟᱦᱮᱱ ᱢᱟᱵᱚᱱ, ᱧᱮᱞᱟᱵᱚᱱ ᱚᱱᱟ ᱯᱚᱨᱮ ᱚᱠᱟ ᱥᱮᱱ ᱪᱟᱞᱟᱜ ᱦᱩᱭᱩᱜ ᱠᱟᱱᱟ᱾ ᱛᱮᱦᱮᱧ ᱫᱚ ᱜᱚᱴᱟ ᱫᱩᱱᱤᱭᱟᱹ ᱞᱮ ᱫᱟᱬᱟ ᱠᱮᱜᱼᱟ᱾ ᱜᱚᱴᱟ ᱫᱩᱱᱤᱭᱟᱹ ᱫᱟᱬᱟ ᱠᱟᱛᱮ ᱞᱮ ᱦᱮᱡ ᱮᱱᱟ ᱱᱤᱛᱚᱜ 11 ᱵᱟᱡᱮ᱾ ᱱᱚᱛᱮ ᱨᱮ ᱢᱮᱱᱟᱜ ᱠᱚᱣᱟ ᱯᱟᱨᱴᱤ ᱠᱚ ᱛᱟᱞᱮ᱾ ᱫᱟᱠᱟ ᱠᱚᱞᱮ ᱡᱚᱢᱮᱫᱼᱟ, ᱛᱷᱟᱹᱨᱤ ᱠᱚ ᱦᱮᱡ ᱟᱠᱟᱱᱟ᱾ ᱟᱨ ᱧᱮᱞ ᱞᱮ ᱱᱟᱦᱟᱜ ᱪᱮᱫ ᱦᱤᱡᱩᱜ ᱠᱟᱱᱟ᱾ ᱤᱧ ᱟᱨ ᱥᱚᱢᱟᱭ ᱞᱟᱹᱜᱤᱫ ᱦᱮᱡ ᱟᱠᱟᱱᱟ ᱯᱟᱱᱤᱨ ᱢᱟᱥᱟᱞᱟ, ᱟᱨ ᱥᱮᱞᱮᱰ ᱠᱚ ᱢᱮᱱᱟᱜᱼᱟ, ᱥᱮᱞᱮᱰ ᱠᱚ᱾ ᱱᱩᱭ ᱠᱚᱲᱟ ᱛᱮᱫ ᱫᱚ ᱛᱮᱦᱮᱧ ᱯᱩᱨᱟᱹ ᱵᱤᱨᱭᱟᱱᱤ ᱜᱮ ᱮᱢᱟᱜ ᱠᱟᱱᱟᱭ ᱱᱚᱰᱮ᱾ ᱟᱨ ᱱᱚᱛᱮ ᱫᱟᱞ ᱯᱷᱨᱟᱭ, ᱟᱨ ᱱᱩᱠᱩ ᱡᱚᱛᱚ ᱫᱟᱞ ᱯᱷᱨᱟᱭ, ᱟᱨ ᱟᱹᱞᱤᱧ ᱱᱚᱰᱮ ᱯᱟᱱᱤᱨ ᱢᱟᱥᱟᱞᱟ᱾ ᱨᱩᱴᱤ ᱠᱚ ᱦᱮᱡ ᱮᱱ ᱛᱟᱞᱮᱭᱟ, ᱟᱨ ᱢᱤᱠᱥ ᱵᱷᱮᱡᱽ᱾ ᱪᱚᱞᱚ ᱛᱚᱵᱮ ᱱᱤᱛᱚᱜ ᱡᱚᱢᱟᱵᱚᱱ᱾ ᱫᱟᱠᱟ ᱠᱚ ᱡᱚᱢ ᱵᱟᱲᱟ ᱠᱟᱛᱮ ᱱᱤᱛᱚᱜ ᱫᱚ ᱚᱰᱚᱝ ᱮᱱᱟᱞᱮ ᱱᱚᱣᱟ ᱛᱚᱨᱟ ᱜᱤᱨᱫᱷᱟᱨᱤ ᱦᱳᱴᱮᱞ᱾ ᱟᱨ ᱱᱤᱛᱚᱜ ᱫᱚ ᱪᱟᱞᱟᱜ ᱟᱞᱮ ᱚᱲᱟᱜ᱾ ᱴᱷᱤᱠ ᱜᱮᱭᱟ, ᱛᱚᱵᱮ ᱱᱚᱣᱟ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱟ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱢᱟ ᱮᱱᱠᱷᱟᱱ ᱥᱟᱱᱟᱢ ᱠᱚ ᱡᱚᱦᱟᱨ ᱜᱮ᱾